ᱥᱟᱱᱟᱢ ᱠᱚ ᱢᱟᱨᱥᱟᱞ ᱢᱤᱰᱤᱭᱟ ᱯᱟᱦᱴᱟ ᱠᱷᱚᱱ ᱥᱟᱹᱜᱩᱱ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱢᱟᱨᱟᱝ ᱯᱟᱲᱥᱟ ᱜᱨᱟᱢ ᱯᱚᱧᱪᱟᱭᱮᱛ ᱵᱷᱤᱛᱤᱨ ᱨᱮ ᱢᱮᱱᱟᱜ ᱟᱠᱟᱫ ᱴᱩᱯᱯᱟᱹ ᱜᱷᱩᱴᱩ ᱟᱹᱛᱩ ᱜᱚᱨᱟᱢ ᱨᱮ ᱡᱟᱣ ᱥᱮᱨᱢᱟ ᱞᱮᱠᱟᱜᱮ ᱥᱟᱱᱛᱟᱲ ᱠᱚᱣᱟᱜ ᱱᱟᱣᱟ ᱥᱮᱨᱢᱟ ᱯᱩᱭᱞᱩ ᱢᱟᱜᱽ ᱨᱮ ᱵᱤᱨ ᱥᱚᱲᱮ ᱡᱚᱢ ᱦᱟᱹᱴᱤᱧ ᱥᱟᱶᱛᱮ ᱟᱹᱰᱤ ᱨᱟᱹᱥᱠᱟᱹ ᱥᱟᱛᱞᱟᱜ, ᱟᱹᱰᱤ ᱨᱟᱹᱥᱠᱟᱹ ᱥᱟᱞᱟᱜ ᱱᱟᱣᱟ ᱥᱮᱨᱢᱟ ᱥᱟᱹᱜᱩᱱ ᱟᱛᱟᱝ ᱫᱟᱨᱟᱢ ᱞᱮᱫᱟ᱾ ᱞᱟᱹᱭ ᱛᱚᱨᱟ ᱜᱟᱱᱚᱜᱼᱟ ᱡᱮ ᱱᱚᱣᱟ ᱥᱟᱱᱛᱟᱲ ᱴᱚᱴᱷᱟ ᱨᱮ ᱪᱮ ᱟᱹᱫᱤᱵᱟᱹᱥᱤ ᱴᱚᱴᱷᱟ ᱨᱮ ᱱᱟᱣᱟ ᱥᱮᱨᱢᱟ ᱯᱩᱭᱞᱩ ᱢᱟᱜᱽ ᱵᱟᱝ ᱠᱚ ᱢᱟᱱᱟᱣ ᱵᱟᱛᱟᱣ ᱮᱫ ᱨᱮᱦᱚᱸ, ᱴᱩᱯᱟᱹ ᱜᱷᱩᱴᱩ, ᱡᱟᱨᱟ ᱴᱚᱞᱟ, ᱠᱟᱸᱰᱮ ᱜᱷᱩᱴᱩ, ᱠᱮᱸᱫᱩ ᱟᱹᱛᱩ ᱜᱚᱨᱟᱢ ᱠᱚᱨᱮ ᱡᱟᱣᱜᱮ ᱱᱚᱣᱟ ᱱᱟᱣᱟ ᱥᱮᱨᱢᱟ ᱫᱚ ᱟᱹᱰᱤ ᱨᱟᱹᱥᱠᱟᱹ ᱥᱟᱛᱞᱟᱜ ᱢᱟᱱᱟᱣ ᱥᱟᱹᱜᱩᱱ ᱟᱹᱜᱩᱭᱮᱫ ᱜᱮᱭᱟ᱾ ᱛᱚᱵᱮ ᱫᱮᱞᱟ ᱵᱚᱱ ᱱᱚᱣᱟ ᱤᱫᱤ ᱠᱟᱛᱮ ᱜᱮ ᱯᱩᱨᱟᱹ ᱨᱤᱯᱳᱨᱴ ᱵᱚᱱ ᱵᱟᱰᱟᱭ ᱞᱮᱜᱮ᱾ ᱵᱟᱹᱵᱩ, ᱱᱚᱰᱮ ᱟᱯᱮ ᱪᱮᱫ ᱯᱮ ᱪᱮᱠᱟᱭᱟ? ᱥᱚᱲᱮ ᱞᱮ ᱡᱚᱢᱮᱜᱼᱟ᱾ ᱥᱚᱲᱮ ᱫᱚ ᱪᱮᱫ ᱞᱟᱹᱜᱤᱫ ᱯᱮ ᱡᱚᱢᱮᱜᱼᱟ? ᱱᱟᱣᱟ ᱥᱟᱞ᱾ ᱱᱟᱣᱟ ᱥᱟᱞ ᱫᱚ ᱪᱷᱟᱹᱛᱤᱠ ᱠᱚᱣᱟᱜ ᱪᱮ ᱥᱟᱱᱛᱟᱲ ᱠᱚᱣᱟᱜ ᱱᱟᱣᱟ ᱥᱟᱞ ᱯᱮ ᱢᱟᱱᱟᱣᱮᱜᱼᱟ? ᱥᱟᱱᱛᱟᱲ ᱠᱚᱣᱟᱜ᱾ ᱥᱟᱱᱛᱟᱲ ᱠᱚᱣᱟᱜ? ᱪᱮᱫ ᱛᱟᱢ ᱧᱩᱛᱩᱢ? ᱦᱤᱱᱫᱩ᱾ ᱦᱤᱱᱫᱩ ᱪᱤᱞᱤ ᱠᱟᱱᱟ ᱯᱮ? ᱥᱚᱨᱮᱱ᱾ ᱚ, ᱟᱫᱚ ᱟᱢ ᱵᱟᱵᱟᱣᱟᱜ ᱧᱩᱛᱩᱢ ᱫᱚ ᱪᱮᱫ? ᱫᱩᱞᱟᱹ ᱥᱚᱨᱮᱱ᱾ ᱫᱩᱞᱟᱹ ᱥᱚᱨᱮᱱ᱾ ᱟᱹᱛᱩ ᱛᱟᱯᱮ ᱫᱚ? ᱛᱩᱯᱟᱹ᱾ ᱛᱩᱯᱟᱹ ᱜᱷᱩᱴᱩ᱾ ᱛᱤᱱᱟᱹᱜ ᱨᱮᱢ ᱚᱞᱚᱜ ᱠᱟᱱᱟ? 3᱾ 3 ᱠᱞᱟᱥ ᱨᱮ᱾ ᱟᱪᱪᱷᱟ, ᱴᱷᱤᱠ ᱜᱮᱭᱟ᱾ ᱪᱮᱫ ᱞᱮᱠᱟ ᱨᱮᱢ ᱵᱩᱡᱷᱟᱹᱣᱮᱫᱼᱟ ᱛᱮᱦᱮᱧ ᱱᱚᱣᱟ ᱥᱚᱲᱮ ᱯᱮ ᱡᱚᱢᱮᱜᱼᱟ, ᱱᱟᱣᱟ ᱥᱟᱞ ᱯᱮ ᱢᱟᱱᱟᱣᱮᱫᱼᱟ, ᱪᱮᱫ ᱞᱮᱠᱟᱢ ᱵᱩᱡᱷᱟᱹᱣᱮᱫᱼᱟ? ᱴᱷᱤᱠ ᱜᱮ᱾ ᱨᱟᱹᱥᱠᱟᱹᱢ ᱵᱩᱡᱷᱟᱹᱣᱮᱫᱼᱟ ᱪᱮ ᱵᱟᱝ ᱜᱮ? ᱦᱩᱸ ᱪᱮ ᱦᱳᱭᱮᱢ ᱢᱮᱱᱮᱫᱼᱟ? ᱯᱩᱨᱟᱹ ᱪᱤᱱᱠᱟᱹ ᱧᱚᱜ᱾ ᱵᱚᱭᱦᱟ, ᱱᱚᱰᱮ ᱪᱮᱫ ᱯᱮ ᱢᱟᱱᱟᱣᱮᱫᱼᱟ ᱱᱟᱦᱟᱜ ᱛᱟᱵᱚᱱ? ᱱᱚᱰᱮ ᱟᱹᱰᱤ ᱨᱟᱹᱥᱠᱟᱹ ᱥᱟᱛᱟᱞ ᱟᱹᱰᱤ ᱥᱟᱸᱜᱮ ᱦᱚᱲ ᱯᱮ ᱡᱟᱣᱨᱟ ᱟᱠᱟᱱ ᱫᱚ᱾ ᱵᱚᱭᱦᱟ, ᱱᱚᱣᱟ ᱫᱚᱞᱮ ᱢᱟᱱᱟᱣᱮᱫᱼᱟ, ᱱᱚᱣᱟ ᱯᱩᱭᱞᱩ ᱢᱟᱜᱽ ᱨᱮᱭᱟᱜ ᱱᱟᱣᱟ ᱥᱮᱨᱢᱟ ᱦᱟᱸᱜ ᱞᱮ ᱢᱟᱱᱟᱣᱮᱫᱼᱟ᱾ ᱟᱫᱚ ᱡᱟᱣ ᱜᱮᱯᱮ ᱢᱟᱱᱟᱣᱟ ᱪᱮ ᱱᱚᱣᱟ ᱫᱚ ᱱᱮᱥ ᱜᱮ ᱱᱚᱝᱠᱟ ᱯᱮ? ᱟᱞᱮ ᱡᱟᱣ ᱜᱮᱞᱮ ᱢᱟᱱᱟᱣᱟ᱾ ᱟᱪᱪᱷᱟ, ᱟᱪᱪᱷᱟ, ᱱᱚᱰᱮ ᱫᱚ ᱡᱚᱛᱚ ᱱᱟᱦᱟᱜ ᱦᱟᱲᱟᱢ ᱵᱩᱲᱦᱤ, ᱢᱟᱱᱮ ᱜᱤᱫᱽᱨᱟᱹ ᱯᱤᱫᱽᱨᱟᱹ ᱡᱚᱛᱚ ᱱᱚᱰᱮ ᱦᱮᱡ ᱠᱟᱛᱮ ᱡᱚᱛᱚ ᱜᱮ ᱨᱟᱹᱥᱠᱟᱹ ᱥᱟᱛᱟᱞᱟᱜ ᱯᱮ ᱢᱟᱱᱟᱣᱮᱫᱼᱟ ᱵᱟᱝ? ᱦᱚᱸ, ᱡᱚᱛᱚᱣᱟᱜ ᱞᱮ ᱢᱟᱱᱟᱣᱮᱫᱼᱟ᱾ ᱟᱪᱪᱷᱟ, ᱴᱷᱤᱠ ᱜᱮᱭᱟ᱾ ᱟᱹᱵᱤᱱᱟᱜ ᱧᱩᱛᱩᱢ ᱫᱚ ᱱᱟᱦᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱱᱥᱤᱝ ᱢᱩᱨᱢᱩ᱾ ᱟᱪᱪᱷᱟ, ᱴᱷᱤᱠ ᱜᱮᱭᱟ᱾ ᱛᱚ, ᱱᱚᱣᱟ ᱱᱟᱣᱟ ᱥᱟᱞ ᱨᱮ ᱥᱮᱨᱢᱟ ᱯᱮ ᱢᱟᱱᱟᱣᱮᱫᱼᱟ, ᱛᱤᱱᱟᱹᱜ ᱨᱟᱹᱥᱠᱟᱹ ᱵᱮᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱱᱚᱣᱟ ᱫᱚ᱾ ᱟᱪᱪᱷᱟ, ᱴᱷᱤᱠ ᱜᱮᱭᱟ᱾ ᱦᱚᱲ ᱠᱚ ᱪᱷᱟᱹᱛᱤᱠ ᱡᱟᱦᱟᱸ ᱞᱮᱠᱟ ᱠᱚ ᱢᱟᱱᱟᱣᱮᱫᱼᱟ, ᱪᱮ ᱟᱵᱚ ᱥᱟᱱᱛᱟᱲ ᱦᱚᱸᱠᱚ ᱢᱟᱱᱟᱣᱮᱫ ᱜᱮᱭᱟ ᱤᱝᱨᱟᱡᱤ ᱱᱟᱣᱟ ᱥᱮᱨᱢᱟ, ᱛᱚ ᱩᱱᱠᱩ ᱚᱱᱟ ᱤᱫᱤ ᱠᱟᱛᱮ ᱪᱮᱫ ᱵᱤᱱ ᱢᱮᱛᱟ ᱠᱚᱣᱟ ᱟᱹᱵᱤᱱ? ᱱᱚᱣᱟ ᱥᱟᱱᱛᱟᱲ ᱠᱚ ᱱᱟᱣᱟ ᱥᱮᱨᱢᱟ ᱜᱮᱠᱚ ᱢᱟᱱᱟᱣ ᱢᱟ, ᱪᱮ ᱩᱱᱠᱩ ᱟᱹᱵᱤᱱ ᱪᱮᱫ ᱥᱚᱱᱫᱮᱥ ᱵᱤᱱ ᱮᱢᱟ ᱠᱚᱣᱟ? ᱟᱹᱞᱤᱧ ᱞᱤᱧ ᱢᱮᱛᱟ ᱠᱚᱣᱟ, ᱱᱚᱣᱟ ᱟᱵᱚ ᱥᱟᱱᱛᱟᱲᱟᱜ ᱜᱮᱵᱚᱱ ᱢᱟᱱᱟᱣᱟ ᱢᱮᱱᱛᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱚᱢᱟᱭ ᱥᱚᱨᱮᱱ ᱟᱨ ᱟᱹᱛᱩ ᱫᱚ ᱦᱩᱭᱩᱜ ᱠᱟᱱᱟ ᱛᱩᱠᱟᱹ ᱜᱷᱩᱴᱩ᱾ ᱛᱚ, ᱱᱚᱰᱮ ᱱᱚᱜᱼᱚᱭ ᱡᱮ ᱟᱹᱰᱤ ᱥᱟᱸᱜᱮ ᱦᱚᱲ ᱯᱮ ᱡᱟᱣᱨᱟᱭᱮᱱᱟ, ᱱᱟᱣᱟ ᱥᱮᱨᱢᱟ ᱯᱮ ᱢᱟᱱᱟᱣᱮᱫᱼᱟ ᱡᱟᱣᱜᱮ, ᱛᱚ ᱚᱱᱟ ᱤᱫᱤ ᱠᱟᱛᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱱᱚᱣᱟ, ᱪᱮᱠᱟᱛᱮ ᱱᱚᱣᱟ ᱜᱮ ᱛᱟᱵᱚ ᱯᱩᱭᱞᱩ ᱢᱟᱜᱽ ᱠᱟᱱᱟ᱾ ᱱᱚᱣᱟ ᱨᱮᱫᱚ ᱡᱚᱛᱚ ᱦᱚᱲ, ᱵᱟᱵᱟ ᱠᱚ, ᱟᱭᱳ ᱠᱚ, ᱜᱤᱫᱟᱹᱨ ᱯᱤᱫᱟᱹᱨ ᱠᱚ, ᱟᱵᱚ ᱦᱚᱸ ᱮᱴᱟᱜ ᱫᱷᱚᱨᱚᱢ ᱨᱮᱱ ᱦᱚᱲ ᱟᱠᱚᱣᱟᱜ ᱱᱟᱣᱟ ᱥᱮᱨᱢᱟ ᱠᱚ ᱢᱟᱱᱟᱣ ᱞᱮᱠᱟ, ᱟᱵᱚ ᱦᱚᱸ ᱟᱵᱚᱣᱟᱜ ᱱᱟᱣᱟ ᱥᱮᱨᱢᱟ ᱫᱚ ᱱᱚᱜᱼᱚᱭ ᱢᱟᱜᱽ ᱯᱩᱭᱞᱩ ᱠᱟᱱᱟ᱾ ᱟᱫᱚ ᱱᱚᱣᱟ ᱨᱮ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ ᱟᱨ ᱟᱹᱰᱤ ᱥᱟᱸᱜᱮ ᱢᱮᱱᱟᱜ ᱞᱮᱭᱟ, ᱱᱩᱠᱩ ᱦᱚᱸ ᱡᱚᱛᱚ ᱜᱮ ᱱᱚᱣᱟ ᱨᱟᱹᱥᱠᱟᱹ ᱛᱮᱜᱮ ᱛᱮᱦᱮᱧ ᱱᱚᱰᱮ ᱵᱤᱨ ᱥᱳᱲᱮ ᱞᱮ ᱱᱚᱜᱼᱚᱭ ᱞᱮ ᱦᱩᱭ ᱦᱚᱪᱚ ᱟᱠᱟᱫᱼᱟ ᱛᱮᱦᱮᱧ᱾ ᱟᱫᱚ ᱴᱷᱤᱠ ᱜᱮᱭᱟ, ᱱᱚᱣᱟ ᱠᱚᱨᱮ ᱟᱨ ᱟᱯᱮ ᱱᱟᱦᱟᱜ ᱱᱚᱰᱮ ᱫᱚ ᱪᱮᱫ ᱞᱮᱠᱟ, ᱱᱚᱣᱟ ᱟᱹᱛᱩ ᱡᱟᱠ ᱛᱮᱯᱮ ᱱᱟᱣᱟ ᱥᱮᱨᱢᱟ ᱯᱮ ᱢᱟᱱᱟᱣᱮᱫᱼᱟ, ᱪᱮ ᱱᱚᱣᱟ ᱫᱚ ᱠᱮᱵᱚᱞ ᱟᱯᱮ ᱛᱤᱱᱟᱹᱜ ᱦᱚᱲ ᱛᱮ ᱱᱚᱣᱟ ᱫᱚ ᱱᱟᱦᱟᱜ? ᱚᱱᱠᱟ ᱫᱚ ᱟᱹᱛᱩ ᱡᱟᱠ ᱛᱮᱜᱮ ᱞᱮ ᱢᱟᱱᱟᱣᱮᱫᱼᱟ ᱱᱚᱰᱮ ᱫᱚ᱾ ᱛᱚ ᱴᱷᱤᱠ ᱜᱮᱭᱟ, ᱱᱚᱣᱟ ᱛᱚ ᱟᱵᱚᱨᱮᱱ ᱥᱟᱱᱛᱟᱲ ᱦᱚᱯᱚᱱ ᱠᱚ ᱱᱚᱜᱼᱚᱭ ᱡᱮ ᱤᱝᱨᱮᱡᱤ ᱱᱟᱣᱟ ᱥᱮᱨᱢᱟ ᱠᱚ ᱢᱟᱱᱟᱣᱟ, ᱱᱩᱠᱩ ᱚᱱᱟ ᱤᱫᱤ ᱠᱟᱛᱮ ᱟᱹᱵᱤᱱ ᱥᱚᱱᱫᱮᱥ ᱪᱮᱫ ᱵᱤᱱ ᱮᱢᱟ ᱠᱚᱣᱟ? ᱟᱹᱞᱤᱧ ᱫᱚ ᱱᱚᱣᱟ ᱥᱚᱱᱫᱮᱥ ᱞᱤᱧ ᱮᱢᱟ ᱠᱚᱣᱟ ᱡᱮ ᱤᱝᱨᱮᱡᱤ ᱵᱚᱨᱥᱚ, ᱱᱟᱣᱟ ᱥᱮᱨᱢᱟ ᱡᱟᱦᱟᱸ ᱵᱚ ᱢᱟᱱᱟᱣᱮᱫᱼᱟ, ᱚᱱᱟ ᱫᱚ ᱟᱵᱚᱣᱟᱜ ᱫᱚ ᱵᱟᱝ ᱠᱟᱱᱟ᱾ ᱟᱫᱚ ᱚᱱᱟ ᱫᱚ ᱵᱟᱝ ᱢᱟᱱᱟᱣ ᱠᱟᱛᱮᱫ ᱟᱵᱚᱣᱟᱜ ᱫᱚ ᱯᱩᱭᱞᱩ ᱢᱟᱜᱽ ᱠᱟᱱᱟ, ᱯᱩᱭᱞᱩ ᱢᱟᱜᱽ ᱜᱮ ᱱᱟᱣᱟ ᱥᱮᱨᱢᱟ, ᱟᱨ ᱯᱩᱭᱞᱩ ᱢᱟᱜᱽ ᱨᱮᱜᱮ ᱵᱚ ᱟᱵᱚ ᱫᱚ ᱱᱟᱣᱟ ᱥᱮᱨᱢᱟ ᱪᱮ ᱚᱱᱟ ᱵᱤᱨ ᱥᱳᱲᱮ ᱢᱮ ᱭᱟᱵᱚ ᱢᱮᱱᱛᱮ ᱱᱚᱣᱟ ᱥᱚᱱᱫᱮᱥ ᱞᱤᱧ ᱮᱢᱟ ᱠᱚ ᱠᱟᱱᱟ ᱟᱵᱚᱨᱮᱱ ᱫᱮᱥ ᱫᱤᱥᱚᱢ ᱦᱚᱲ ᱠᱚ᱾ ᱟᱨ ᱱᱚᱣᱟ ᱥᱟᱭ ᱯᱩᱲᱥᱤ ᱨᱮᱱ ᱦᱚᱲ ᱦᱚᱸ ᱱᱚᱣᱟ ᱠᱟᱛᱷᱟ ᱜᱮᱞᱤᱧ ᱞᱟᱹᱭ ᱟᱠᱚ ᱠᱟᱱᱟ, ᱤᱝᱨᱮᱡᱤ ᱡᱟᱦᱟᱸ ᱱᱟᱣᱟ ᱥᱮᱨᱢᱟ, ᱚᱱᱟ ᱫᱚ ᱵᱟᱝ ᱢᱟᱱᱟᱣ ᱠᱟᱛᱮᱫ ᱟᱵᱚᱣᱟᱜ ᱯᱩᱭᱞᱩ ᱢᱟᱜᱽ ᱜᱮᱵᱚ ᱢᱟᱱᱟᱣ ᱢᱟ ᱢᱮᱱᱛᱮ᱾ ᱛᱚ ᱜᱚᱢᱠᱮ, ᱱᱚᱜᱼᱚᱭ ᱱᱟᱦᱟᱜ ᱱᱟᱣᱟ ᱥᱮᱨᱢᱟ ᱯᱮ ᱢᱟᱱᱟᱣᱮᱫ, ᱱᱚᱣᱟ ᱫᱚ ᱢᱤᱫ ᱞᱮᱠᱟ ᱫᱚ ᱥᱚᱨᱠᱟᱨ ᱱᱚᱣᱟ ᱢᱟ ᱵᱟᱭ ᱵᱟᱲᱟᱭ ᱟᱠᱟᱫ ᱛᱟᱵᱚᱱᱟ ᱡᱮ ᱱᱚᱣᱟ ᱫᱚ ᱥᱟᱱᱛᱟᱲ ᱠᱚᱣᱟᱜ ᱱᱟᱣᱟ ᱥᱮᱨᱢᱟ ᱠᱟᱱᱟ ᱢᱮᱱᱛᱮ᱾ ᱛᱚ ᱱᱚᱣᱟ ᱤᱫᱤ ᱠᱟᱛᱮ ᱢᱤᱫ ᱫᱤᱱ ᱦᱤᱞᱳᱜ ᱥᱚᱨᱠᱟᱨ ᱴᱷᱮᱱ ᱟᱹᱵᱤᱱ ᱪᱮᱫ ᱵᱤᱱ ᱟᱥᱚᱜᱼᱟ? ᱦᱳᱭ, ᱱᱚᱣᱟ ᱫᱚ ᱟᱥᱚᱜ ᱠᱟᱱ ᱜᱮᱭᱟᱞᱮ, ᱡᱮᱢᱚᱱ ᱮᱴᱟᱜ ᱫᱷᱚᱨᱚᱢ ᱨᱮᱱᱟᱜ ᱦᱚᱲ ᱠᱚᱣᱟᱜ ᱡᱟᱦᱟᱸ ᱞᱮᱠᱟ ᱱᱟᱣᱟ ᱥᱮᱨᱢᱟ ᱠᱚ ᱢᱟᱱᱟᱣᱮᱫᱼᱟ, ᱚᱱᱠᱟᱜᱮ ᱱᱚᱣᱟ ᱦᱚᱸ ᱢᱟᱜᱽ ᱯᱩᱭᱞᱩ ᱦᱚᱸ ᱟᱵᱚ ᱥᱚᱨᱠᱟᱨ ᱴᱷᱮᱱ ᱵᱚ ᱮᱢᱟᱭᱟ᱾ ᱟᱨ ᱟᱵᱚᱣᱟᱜ ᱫᱷᱚᱨᱚᱢ ᱠᱚ, ᱟᱵᱚᱣᱟᱜ ᱞᱟᱠᱪᱟᱨ ᱠᱚ ᱴᱷᱤᱠ ᱞᱮᱱᱠᱷᱟᱱ ᱜᱮ ᱱᱟᱦᱟᱜ ᱟᱵᱚᱣᱟᱜ ᱱᱚᱣᱟ ᱱᱟᱣᱟ ᱥᱮᱨᱢᱟ ᱪᱮ ᱯᱩᱭᱞᱩ ᱢᱟᱜᱽ ᱦᱚᱸ ᱟᱵᱚᱣᱟᱜ ᱱᱚᱣᱟ ᱦᱚᱸ ᱢᱟᱱᱱᱚᱛᱟᱭ ᱮᱢᱟᱜᱼᱟ᱾ ᱛᱚ ᱜᱚᱢᱠᱮ, ᱱᱚᱜᱼᱚᱭ ᱱᱟᱦᱟᱜ ᱡᱟᱦᱟᱸ ᱠᱟᱛᱷᱟ ᱵᱤᱱ ᱞᱟᱹᱭ ᱠᱮᱫ, ᱟᱫᱚ ᱱᱚᱜᱼᱚᱭ ᱫᱷᱚᱨᱚᱢ ᱢᱟ ᱵᱟᱭ ᱢᱟᱱᱚᱛ ᱟᱠᱟᱱᱟ, ᱛᱚ ᱚᱱᱟ ᱤᱫᱤ ᱠᱟᱛᱮ ᱜᱮ ᱯᱟᱞᱮᱱ ᱥᱚᱨᱠᱟᱨ ᱱᱚᱣᱟ ᱤᱫᱤ ᱠᱟᱛᱮ ᱦᱚᱸ ᱵᱟᱭ ᱵᱤᱪᱟᱹᱨ ᱟᱠᱟᱫ ᱡᱮ ᱥᱟᱱᱛᱟᱲ ᱠᱚ ᱟᱹᱨᱤᱪᱟᱹᱞᱤ ᱚᱠᱟ ᱞᱮᱠᱟ, ᱞᱟᱭᱼᱞᱟᱠᱪᱟᱨ ᱚᱠᱟ ᱞᱮᱠᱟ, ᱯᱟᱨᱟᱵᱽ ᱯᱩᱱᱟᱹᱭ ᱚᱠᱟ ᱞᱮᱠᱟ, ᱱᱚᱣᱟ ᱠᱚ ᱱᱟᱦᱟᱜ ᱯᱟᱞᱮᱱ ᱫᱷᱚᱨᱚᱢ ᱵᱟᱝ ᱢᱟᱱᱚᱛ ᱠᱟᱱ ᱤᱫᱤ ᱠᱟᱛᱮ ᱜᱮ ᱱᱚᱣᱟ ᱫᱚ ᱯᱟᱞᱮᱱ ᱱᱚᱣᱟ ᱦᱟᱸᱜ ᱥᱚᱨᱠᱟᱨ ᱵᱟᱭ ᱵᱟᱲᱟᱭ ᱟᱠᱟᱫ ᱱᱚᱣᱟ ᱠᱚᱫᱚ᱾ ᱦᱳᱭ, ᱚᱱᱟ ᱤᱫᱤ ᱠᱟᱛᱮ ᱜᱮ ᱱᱚᱣᱟ ᱫᱚ ᱵᱟᱭ ᱢᱟᱱᱟᱣ ᱵᱟᱛᱟᱣ ᱟᱠᱟᱫ ᱛᱮᱜᱮ ᱱᱚᱣᱟ ᱵᱟᱭ ᱵᱟᱲᱟᱭ ᱟᱠᱟᱫ ᱥᱚᱨᱠᱟᱨ᱾ ᱟᱫᱚ ᱟᱹᱞᱤᱧᱟᱜ ᱱᱚᱣᱟ ᱞᱤᱧ ᱟᱥᱚᱜ ᱠᱟᱱᱟ, ᱱᱚᱜᱼᱚᱭ ᱱᱚᱣᱟ ᱢᱟ 2022 ᱵᱚᱞᱚᱭᱮᱱᱟ, 2021 ᱯᱟᱨᱚᱢᱮᱱᱟ, ᱱᱚᱣᱟ ᱫᱚ ᱥᱮᱱᱥᱟᱥ ᱥᱟᱞ ᱠᱟᱱᱟ, 2022 ᱟᱨ 2021 ᱫᱚ ᱪᱟᱵᱟᱭᱮᱱᱟ, 2022 ᱥᱮᱴᱮᱨᱮᱱᱟ᱾ ᱟᱫᱚ ᱥᱟᱱᱟᱢ ᱠᱚᱜᱮ ᱵᱚ ᱵᱟᱲᱟᱭ ᱢᱟ, ᱱᱚᱜᱼᱚᱭ 2022 ᱨᱮ ᱱᱟᱦᱟᱜ ᱱᱚᱜᱼᱚᱭ ᱥᱮᱱᱥᱟᱥ ᱦᱤᱡᱩᱜᱼᱟ, ᱱᱚᱣᱟ ᱨᱮ ᱡᱮᱢᱚᱱ ᱥᱟᱱᱟᱢ ᱠᱚ ᱟᱵᱚᱣᱟᱜ ᱫᱷᱚᱨᱚᱢ ᱵᱚ ᱚᱞ ᱦᱚᱪᱚᱭ ᱢᱟ, ᱡᱮᱢᱚᱱ ᱥᱟᱨᱱᱟ ᱫᱷᱚᱨᱚᱢ ᱢᱮᱱᱛᱮ ᱵᱚ ᱚᱞ ᱦᱚᱪᱚᱭ ᱢᱟ ᱟᱨ ᱵᱚ ᱞᱟᱹᱭ ᱟᱠᱚ ᱢᱟ ᱦᱚᱲ ᱠᱚ᱾ ᱟᱨ ᱡᱮᱢᱚᱱ ᱚᱸᱰᱮ ᱟᱵᱚ ᱯᱮᱱᱥᱤᱞ ᱛᱮ ᱵᱟᱝ ᱚᱞ ᱠᱟᱛᱮ ᱠᱚᱞᱚᱢ ᱛᱮᱵᱚ ᱚᱞ ᱦᱚᱪᱚᱭ ᱢᱟ᱾ ᱟᱨ ᱱᱚᱣᱟ ᱥᱟᱶ ᱥᱟᱶᱛᱮ ᱟᱵᱚ ᱱᱚᱜᱼᱚᱭ ᱱᱟᱦᱟᱜ ᱫᱤᱥᱚᱢ ᱨᱮ ᱱᱚᱜᱼᱚᱭ ᱟᱵᱚ ᱥᱟᱨᱱᱟ ᱫᱷᱚᱨᱚᱢ ᱞᱟᱹᱜᱤᱫ ᱟᱹᱰᱤᱜᱟᱱ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱠᱟᱹᱢᱤ ᱦᱚᱨᱟ ᱨᱮᱦᱚᱸ ᱟᱵᱚ ᱨᱤᱱ ᱦᱚᱲ ᱠᱚ ᱥᱚᱪᱮᱛᱚᱱᱟ ᱵᱚ ᱮᱢᱟ ᱠᱚᱣᱟ ᱟᱨ ᱜᱚᱲᱚ ᱜᱚᱯᱚᱲᱚ ᱵᱚ ᱠᱟᱹᱢᱤ ᱢᱟ ᱢᱮᱱᱛᱮ ᱱᱚᱣᱟ ᱜᱮ ᱟᱹᱞᱤᱧᱟᱜ ᱟᱸᱥ᱾ ᱛᱚ ᱜᱚᱢᱠᱮ, ᱱᱤᱛᱚᱜ ᱢᱟ ᱱᱚᱜᱼᱚᱭ ᱱᱟᱦᱟᱜ ᱡᱚᱛᱚ ᱚᱱᱞᱟᱭᱤᱱ ᱛᱮᱜᱮ ᱠᱚᱨᱟᱣ ᱠᱟᱱᱟ, ᱛᱚ ᱚᱯᱷᱞᱟᱭᱤᱱ ᱛᱮᱫᱚ ᱠᱚᱨᱟᱣ ᱪᱮ ᱵᱟᱝ, ᱯᱮᱱᱥᱤᱞ ᱛᱮ ᱪᱮᱫ ᱞᱮᱠᱟ ᱨᱮᱠᱚ ᱚᱞᱟ? ᱫᱷᱚᱨᱚᱢ ᱢᱟ ᱢᱟᱱᱚᱛ ᱵᱟᱹᱱᱩᱜ ᱠᱟᱜ, ᱡᱩᱫᱤ ᱚᱯᱥᱚᱱ ᱜᱮ ᱵᱟᱭ ᱛᱟᱦᱮᱱᱟ, ᱤᱱᱟᱹᱠᱷᱟᱱ ᱚᱱᱟ ᱨᱮᱭᱟᱜ ᱟᱹᱵᱤᱱ ᱚᱱᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱤᱫᱤ ᱠᱟᱛᱮ ᱟᱹᱞᱤᱧ ᱫᱚ ᱱᱚᱣᱟ ᱞᱤᱧ ᱢᱮᱱᱮᱫᱼᱟ, ᱡᱩᱫᱤ ᱟᱵᱚᱣᱟᱜ ᱚᱱᱟ ᱚᱯᱥᱚᱱ ᱵᱟᱭ ᱛᱟᱦᱮᱱᱟ, ᱮᱱᱠᱷᱟᱱ ᱥᱚᱨᱠᱟᱨᱟᱜ ᱡᱟᱦᱟᱸ ᱟᱹᱭᱤᱱ ᱞᱮᱠᱟᱛᱮ ᱟᱵᱚ ᱱᱚᱣᱟ ᱠᱚ ᱥᱚᱨᱠᱟᱨᱤ ᱯᱚᱫᱟᱫᱷᱤᱠᱟᱨᱤ ᱠᱚ ᱱᱚᱣᱟ ᱵᱚ ᱵᱟᱲᱟᱭ ᱦᱚᱪᱚ ᱠᱚᱣᱟ, ᱵᱟᱠᱷᱟᱱ ᱟᱵᱚ ᱥᱩᱯᱨᱤᱢ ᱠᱳᱨᱴ ᱵᱟᱠᱷᱟᱱ ᱦᱟᱭ ᱠᱳᱨᱴ ᱨᱮ ᱟᱵᱚ ᱱᱚᱣᱟ ᱟᱹᱯᱤᱞ ᱛᱮ ᱦᱩᱭᱩᱜᱼᱟ, ᱟᱫᱟᱨᱥ ᱠᱳᱨᱴ ᱨᱮ ᱨᱮᱦᱚᱸ ᱵᱚ ᱟᱹᱜᱩ ᱦᱚᱪᱚ ᱠᱚᱣᱟ, ᱟᱹᱞᱤᱧᱟᱜ ᱢᱮᱱ ᱫᱚ᱾ ᱴᱷᱤᱠ ᱜᱮᱭᱟ᱾